ᱧᱩᱛᱩᱢ ᱫᱚ ᱦᱩᱭᱩᱜ ᱠᱟᱱᱟ ᱴᱷᱟᱠᱩᱨ ᱫᱟᱥ ᱢᱟᱱᱰᱤ ᱩᱨᱯ ᱟᱵᱫᱩᱞ ᱠᱷᱟᱱ᱾ क्या बात कर रहे हैं? ᱟᱨ ᱱᱚᱣᱟ ᱫᱚ ᱤᱧ ᱫᱚ ᱵᱟᱝᱟ, ᱱᱚᱣᱟ ᱫᱚ ᱡᱟᱦᱟᱸᱭ ᱛᱟᱡᱽ ᱦᱩᱥᱮᱱ ᱠᱟᱱᱟᱭ, ᱦᱚᱞᱟ ᱜᱮ ᱢᱤᱫᱴᱤᱡ ᱵᱷᱤᱰᱤᱭᱳ ᱵᱚᱱ ᱱᱚᱣᱟ ᱵᱟᱨᱮᱛᱮ ᱯᱳᱥᱴ ᱦᱩᱭ ᱞᱮᱱᱟ, ᱡᱮ ᱛᱟᱡᱽ ᱦᱩᱥᱮᱱ ᱠᱟᱱᱟᱭ, ᱩᱱᱤ ᱢᱤᱫᱴᱤᱡ ᱯᱷᱟᱨᱡᱤ ᱥᱮ ᱡᱟᱞᱤ ᱥᱟᱨᱴᱤᱯᱷᱤᱠᱮᱴ ᱵᱮᱱᱟᱣ ᱠᱟᱛᱮ, ᱚᱱᱟ ᱡᱟᱞᱤ ᱥᱟᱨᱴᱤᱯᱷᱤᱠᱮᱴ ᱨᱮ ᱨᱟᱡᱽ ᱥᱚᱨᱮᱱᱮ ᱚᱞ ᱠᱟᱱᱟ, ᱡᱟᱦᱟᱸ ᱫᱚ ᱛᱟᱡᱽ ᱦᱩᱥᱮᱱ ᱩᱨᱯ ᱨᱟᱡᱽ ᱥᱚᱨᱮᱱ᱾ ᱟᱨ ᱤᱧ ᱫᱚ ᱥᱟᱨᱱᱟ ᱫᱷᱚᱨᱚᱢᱤᱧ ᱢᱟᱱᱟᱣ ᱠᱮᱜᱼᱟ, ᱱᱚᱜᱼᱚ ᱱᱚᱝᱠᱟᱱ ᱢᱤᱫᱴᱤᱡ ᱥᱟᱨᱴᱤᱯᱷᱤᱠᱮᱴ ᱩᱰᱩᱠ ᱠᱟᱜᱼᱟ᱾ ᱛᱚ ᱱᱚᱣᱟ ᱥᱟᱨᱴᱤᱯᱷᱤᱠᱮᱴ ᱵᱟᱨᱮ ᱛᱮᱵᱚᱱ ᱠᱟᱛᱷᱟᱜᱼᱟ, ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ᱾ ᱟᱨ ᱱᱩᱭ ᱛᱟᱡᱽ ᱦᱩᱥᱮᱱ ᱫᱚ ᱡᱮᱞ ᱨᱮ ᱠᱚ ᱥᱟᱢᱵᱟᱣ ᱠᱮᱫᱮᱭᱟ ᱦᱟᱸᱜ᱾ ᱛᱚ ᱥᱳᱥᱟᱞ ᱢᱤᱰᱤᱭᱟ ᱨᱮ ᱡᱟᱦᱟᱸ ᱫᱚ ᱟᱨ ᱢᱤᱫᱴᱤᱡ ᱯᱷᱳᱴᱳ ᱦᱳᱣᱟᱴᱥᱮᱯ ᱨᱮ ᱦᱚᱞᱟ ᱢᱟᱦᱫᱮᱨ ᱠᱷᱚᱱ ᱟᱹᱰᱤ ᱟᱸᱴ ᱪᱟᱨᱪᱟ ᱨᱮᱱᱟᱜ ᱵᱤᱥᱚᱭ ᱨᱮ ᱢᱮᱱᱟᱜ ᱠᱟᱜᱼᱟ, ᱡᱮ ᱵᱟᱝᱟ ᱡᱟᱦᱟᱸ ᱯᱷᱳᱴᱳ ᱧᱮᱞᱚᱜ ᱠᱟᱱᱟ ᱚᱱᱟ ᱨᱮᱫᱚ ᱠᱚ ᱞᱟᱹᱭᱟ ᱡᱮ ᱵᱟᱝᱟ ᱛᱟᱡᱽ ᱦᱩᱥᱮᱱ ᱟᱨ ᱯᱩᱡᱟ ᱦᱮᱢᱵᱨᱚᱢᱟᱜ ᱠᱟᱱᱟ ᱢᱤᱫᱴᱮᱱ᱾ ᱛᱚ ᱪᱮᱫ ᱠᱟᱱᱟ ᱥᱟᱹᱨᱤ, ᱪᱮᱫ ᱠᱟᱱᱟ ᱵᱟᱝᱟ, ᱛᱚ ᱡᱚᱛᱚᱱᱟᱜ ᱵᱚᱱ ᱴᱷᱤᱠᱟᱹᱭᱟ ᱱᱚᱣᱟ ᱵᱷᱤᱰᱤᱭᱳ ᱨᱮ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱠᱟᱛᱷᱟᱜ ᱟᱵᱚᱱ ᱞᱟᱦᱟ ᱥᱮᱱ᱾ ᱱᱚᱣᱟ ᱠᱷᱚᱵᱚᱨ ᱫᱚ ᱦᱩᱭᱩᱜ ᱠᱟᱱᱟ ᱯᱤᱨᱴᱟᱸᱰ ᱛᱷᱟᱱᱟ ᱨᱮᱱᱟᱜ᱾ ᱟᱨ ᱱᱚᱣᱟ ᱠᱷᱚᱵᱚᱨ ᱨᱮᱫᱚ ᱡᱟᱦᱟᱸ ᱞᱮᱠᱟ ᱱᱟ ᱢᱟᱲᱟᱝ ᱟᱜ ᱵᱷᱤᱰᱤᱭᱳ ᱨᱮ ᱡᱮ ᱵᱟᱝᱟ ᱡᱟᱦᱟᱸᱭ ᱛᱟᱡᱽ ᱦᱩᱥᱮᱱ ᱠᱟᱱᱟᱭ ᱢᱮᱱᱛᱮ, ᱩᱱᱤ ᱫᱚ ᱢᱟᱲᱟᱝ ᱠᱩᱲᱤ ᱚᱲᱟᱜ ᱦᱚᱲ ᱡᱳᱨ ᱡᱚᱵᱚᱥᱛᱤ ᱫᱟᱵᱟᱣ ᱮᱢᱟ ᱠᱚ ᱠᱟᱱ ᱛᱟᱦᱮᱱᱮ ᱡᱮ ᱵᱟᱝᱟ ᱤᱧ ᱥᱟᱞᱟᱜ ᱵᱟᱯᱞᱟ ᱯᱮ ᱠᱩᱲᱤ, ᱟᱨ ᱵᱟᱝᱠᱷᱟᱱ ᱫᱚ ᱜᱚᱡ ᱦᱚᱪᱚ ᱯᱮᱭᱟᱹᱧ, ᱤᱧ ᱫᱚ ᱟᱹᱰᱤ ᱯᱚᱦᱩᱸᱪ ᱵᱟᱞᱟ ᱦᱚᱲ ᱠᱟᱹᱱᱟᱹᱧ᱾ ᱛᱚ ᱚᱱᱟ ᱤᱫᱤ ᱠᱟᱛᱮ ᱜᱮ ᱱᱩᱭ ᱛᱟᱡᱽ ᱦᱩᱥᱮᱱ ᱡᱟᱦᱟᱸᱭ ᱠᱟᱱᱟᱭ ᱱᱟᱦᱟᱜ, ᱱᱩᱭ ᱫᱚ 1-1.5 ᱥᱟᱞ ᱢᱟᱲᱟᱝ ᱨᱮ ᱢᱤᱫᱴᱤᱡ ᱥᱟᱨᱴᱤᱯᱷᱤᱠᱮᱴ ᱮ ᱵᱮᱱᱟᱣ ᱟᱠᱟᱫᱼᱟ᱾ ᱟᱨ ᱱᱚᱣᱟ ᱥᱟᱨᱴᱤᱯᱷᱤᱠᱮᱴ ᱫᱚ ᱵᱮᱱᱟᱣ ᱟᱠᱟᱫᱼᱟ ᱯᱷᱟᱨᱡᱤ ᱥᱟᱨᱴᱤᱯᱷᱤᱠᱮᱴ᱾ ᱟᱨ ᱱᱚᱣᱟ ᱯᱷᱟᱨᱡᱤ ᱥᱟᱨᱴᱤᱯᱷᱤᱠᱮᱴ ᱨᱮᱫᱚ ᱟᱫᱚ ᱱᱤᱡᱮᱨ ᱧᱩᱛᱩᱢᱮ ᱞᱟᱹᱭ ᱦᱚᱪᱚᱭᱟ ᱡᱮ ᱵᱟᱝᱟ ᱤᱧᱟᱹᱜ ᱧᱩᱛᱩᱢ ᱫᱚ ᱛᱟᱡᱽ ᱥᱚᱨᱮᱱ, ᱨᱟᱡᱽ ᱥᱚᱨᱮᱱ ᱠᱟᱱᱟ ᱢᱤᱫᱴᱮᱱ᱾ ᱟᱨ ᱤᱧ ᱫᱚ ᱛᱮᱦᱮᱧ ᱠᱷᱚᱱᱟᱜ ᱥᱟᱨᱱᱟ ᱫᱷᱚᱨᱚᱢᱤᱧ ᱢᱟᱱᱟᱣᱮᱫᱼᱟ᱾ ᱛᱚ ᱱᱚᱣᱟ ᱠᱤ ᱥᱚᱢᱵᱷᱚᱵ ᱠᱟᱱᱟ? ᱡᱟᱦᱟᱸ ᱞᱮᱠᱟ ᱫᱚ ᱟᱵᱚ ᱡᱚᱛᱚ ᱦᱚᱲ ᱵᱚᱱ ᱵᱟᱰᱟᱭ ᱜᱮᱭᱟ ᱡᱮ ᱵᱟᱝᱟ ᱟᱵᱚ ᱱᱚᱛᱮ ᱨᱤᱱ ᱥᱟᱱᱛᱟᱲ ᱫᱚ, ᱡᱟᱦᱟᱸ ᱫᱚ ᱦᱩᱭᱱᱟ ᱡᱷᱟᱲᱠᱷᱚᱸᱰ ᱥᱮ ᱩᱰᱤᱥᱟ ᱥᱮ ᱵᱟᱝᱜᱟᱞ, ᱟᱹᱰᱤᱜᱟᱱ ᱱᱚᱝᱠᱟᱱ ᱥᱟᱱᱛᱟᱲ ᱢᱮᱱᱟᱜ ᱟᱠᱟᱫ ᱠᱚᱣᱟ ᱡᱟᱦᱟᱸᱭ ᱫᱚ ᱡᱟᱦᱮᱨ ᱨᱮᱠᱚ ᱵᱚᱸᱜᱟᱭᱟ᱾ ᱩᱱᱠᱩ ᱫᱚ ᱱᱤᱛᱚᱜ ᱫᱷᱟᱹᱵᱤᱡ ᱛᱮ ᱥᱟᱨᱱᱟ ᱢᱤᱫᱴᱮᱱ ᱱᱤᱡᱮ ᱛᱮᱫ ᱛᱮ ᱟᱹᱣᱨᱤ ᱠᱚ ᱜᱷᱳᱥᱤᱛᱚᱜᱼᱟ᱾ ᱦᱚᱸ, ᱦᱩᱭ ᱫᱟᱲᱮᱭᱟᱜᱼᱟ ᱡᱮ ᱵᱟᱝᱟ ᱥᱮᱱᱴᱨᱟᱞ ᱜᱚᱵᱷᱢᱮᱱᱴ ᱴᱷᱮᱱ ᱥᱟᱨᱱᱟ ᱫᱷᱚᱨᱚᱢ ᱨᱮᱱᱟᱜ ᱢᱟᱝ ᱤᱫᱤ ᱠᱟᱛᱮ ᱡᱟᱹᱥᱛᱤ ᱟᱵᱮᱫᱚᱱ ᱟᱠᱟᱱᱟ, ᱡᱟᱦᱟᱸ ᱨᱮᱱᱟᱜ ᱥᱚᱝᱠᱷᱭᱟ ᱫᱚ ᱦᱩᱭᱩᱜ ᱠᱟᱱᱟ 11 ᱞᱟᱠᱷ, ᱟᱨ ᱡᱟᱦᱟᱸ ᱨᱮᱱᱟᱜ ᱥᱟᱹᱨᱤ ᱫᱷᱚᱨᱚᱢ ᱚᱱᱟ ᱨᱮᱱᱟᱜ ᱫᱚ ᱟᱵᱮᱫᱚᱱ ᱟᱠᱟᱱᱟ 4 ᱞᱟᱠᱷ ᱠᱟᱨᱤᱵ ᱠᱟᱨᱤᱵ᱾ ᱛᱚ ᱱᱚᱣᱟ ᱮᱨᱤᱭᱟ ᱨᱤᱱ ᱫᱚ ᱥᱮ ᱡᱷᱟᱲᱠᱷᱚᱸᱰ ᱥᱮ ᱩᱲᱤᱥᱥᱟ ᱥᱮ ᱵᱟᱝᱜᱟᱞ ᱨᱤᱱ ᱥᱟᱱᱛᱟᱲ ᱫᱚ ᱱᱚᱝᱠᱟᱱ ᱰᱤᱢᱟᱱᱰ ᱫᱚ ᱟᱹᱣᱨᱤ ᱟᱸᱡᱚᱢᱚᱜᱼᱟ ᱡᱮ ᱵᱟᱝᱟ ᱟᱞᱮ ᱫᱚᱞᱮ ᱥᱟᱨᱱᱟ ᱠᱟᱱᱟ ᱢᱮᱱᱛᱮ᱾ ᱛᱚ ᱱᱩᱭ ᱛᱟᱡᱽ ᱦᱩᱥᱮᱱ ᱡᱟᱦᱟᱸᱭ ᱠᱟᱱᱟᱭ, ᱱᱩᱭ ᱫᱚ ᱢᱟᱱᱮ ᱡᱟᱦᱟᱸᱭ ᱥᱟᱨᱴᱤᱯᱷᱤᱠᱮᱴ ᱮ ᱵᱮᱱᱟᱣ ᱠᱮᱜᱼᱟ, ᱡᱮ ᱩᱱᱤ ᱩᱠᱤᱞ ᱦᱚᱸ ᱯᱷᱚᱨᱡᱤ ᱜᱮᱭᱟᱭ ᱢᱚᱱᱮ ᱦᱩᱭᱩᱜ ᱠᱟᱱᱟ᱾ ᱪᱮᱫᱟᱜ ᱥᱮ ᱟᱢ ᱢᱤᱫᱴᱤᱡ ᱥᱟᱨᱴᱤᱯᱷᱤᱠᱮᱴ ᱡᱩᱫᱤ ᱩᱱᱤᱢ ᱮᱢᱟᱭ ᱠᱟᱱᱟ, ᱮᱱᱠᱷᱟᱱ ᱟᱢ ᱫᱚ ᱤᱱᱟᱹ ᱵᱟᱢ ᱵᱟᱲᱟᱭᱟ ᱡᱮ ᱵᱟᱝᱟ ᱱᱚᱣᱟ ᱮᱨᱤᱭᱟ ᱨᱮ ᱡᱷᱟᱲᱠᱷᱚᱸᱰ, ᱩᱰᱤᱥᱥᱟ ᱥᱮ ᱵᱟᱝᱜᱟᱞ ᱨᱮ ᱥᱮ ᱡᱷᱟᱲᱠᱷᱚᱸᱰ ᱨᱮᱱᱟᱜ ᱜᱮ ᱥᱟᱵ ᱠᱟᱜ ᱢᱮ, ᱱᱤᱛᱚᱜ ᱵᱚᱨᱛᱚᱢᱟᱱ ᱡᱷᱟᱲᱠᱷᱚᱸᱰ ᱨᱮᱱᱟᱜ ᱜᱷᱚᱴᱚᱱᱟ ᱠᱟᱱᱟ, ᱡᱷᱟᱲᱠᱷᱚᱸᱰ ᱜᱮ ᱥᱟᱵ ᱠᱟᱜ ᱢᱮ᱾ ᱡᱷᱟᱲᱠᱷᱚᱸᱰ ᱨᱮᱫᱚ ᱥᱟᱹᱨᱤ ᱫᱷᱚᱨᱚᱢ ᱢᱟᱱᱟᱣ ᱣᱟᱞᱟ ᱦᱚᱲ ᱢᱮᱱᱟᱜ ᱟᱠᱟᱫ ᱠᱚᱣᱟ, ᱥᱟᱨᱱᱟ ᱣᱟᱞᱟ ᱦᱚᱲ ᱫᱚ ᱵᱟᱹᱱᱩᱜ ᱟᱠᱟᱫ ᱠᱚᱣᱟ᱾ ᱥᱟᱨᱱᱟ ᱫᱷᱚᱨᱚᱢ ᱢᱟᱱᱟᱣ ᱦᱚᱲ ᱫᱚ ᱢᱮᱱᱟᱜ ᱟᱠᱟᱫ ᱠᱚᱜᱮᱭᱟ᱾ ᱥᱟᱨᱱᱟ ᱫᱷᱚᱨᱚᱢ ᱫᱚ ᱡᱟᱹᱥᱛᱤ ᱫᱚ ᱪᱷᱳᱴᱟ ᱱᱟᱜᱽᱯᱩᱨ ᱯᱟᱥᱴᱟ ᱨᱮᱠᱚ ᱢᱟᱱᱟᱣᱟ ᱠᱚ᱾ ᱮᱱᱠᱷᱟᱱ ᱫᱚ ᱟᱢ ᱡᱮ ᱢᱤᱫᱴᱤᱡ ᱥᱟᱨᱴᱤᱯᱷᱤᱠᱮᱴ ᱮᱢ ᱵᱮᱱᱟᱣ ᱟᱫᱮᱭᱟ, ᱛᱚ ᱚᱠᱟ ᱟᱫᱷᱟᱨ ᱛᱮ ᱟᱢ ᱩᱱᱤ ᱥᱟᱨᱱᱟ ᱢᱮᱱᱛᱮᱢ ᱜᱷᱳᱥᱤᱛ ᱠᱮᱫᱮᱭᱟ? ᱟᱨ ᱡᱟᱦᱟᱸ ᱞᱮᱠᱟ ᱡᱚᱛᱚ ᱦᱚᱲ ᱯᱮ ᱵᱟᱲᱟᱭ ᱜᱮᱭᱟ ᱡᱮ ᱵᱟᱝᱟ ᱡᱟᱦᱟᱸ ᱫᱷᱚᱨᱚᱢ ᱨᱮᱜᱮᱢ ᱪᱟᱞᱟᱜᱼᱟ, ᱚᱱᱟ ᱫᱷᱚᱨᱚᱢ ᱨᱤᱱ ᱢᱤᱫ ᱮᱠ ᱛᱚ ᱯᱩᱨᱵᱚᱡᱽ ᱥᱮ ᱵᱟᱝᱠᱷᱟᱱ ᱢᱤᱫ ᱯᱚᱱᱰᱤᱛ ᱞᱮᱠᱟᱱ ᱦᱚᱲ ᱠᱚᱴᱷᱮᱱ ᱢᱤᱫᱴᱤᱡ ᱚᱱᱩᱢᱚᱛᱤ ᱞᱮᱠᱟ ᱦᱟᱛᱟᱣ ᱦᱩᱭᱩᱜᱼᱟ᱾ ᱡᱟᱦᱟᱸ ᱞᱮᱠᱟ ᱫᱚ ᱟᱵᱚᱣᱟᱜ ᱨᱮ ᱢᱮᱱᱟᱜ ᱟᱠᱟᱫᱼᱟ ᱡᱮ ᱵᱟᱝᱟ ᱟᱵᱚ ᱫᱚ ᱡᱟᱦᱮᱨ ᱨᱮ ᱥᱤᱢ ᱠᱚ ᱞᱟᱜᱟᱜᱼᱟ, ᱢᱚᱬᱮ ᱦᱚᱲ ᱪᱮᱫ ᱱᱟᱦᱟᱜ ᱠᱚ ᱫᱟᱹᱵᱤᱭᱟᱭᱟ ᱡᱮ ᱟᱹᱛᱩ ᱨᱮ ᱢᱮᱥᱟᱜ ᱞᱟᱹᱜᱤᱫ ᱟᱢ ᱱᱚᱣᱟ ᱠᱚ, ᱱᱚᱣᱟ ᱠᱚ ᱞᱟᱜᱟᱣ ᱟᱢᱟ, ᱱᱚᱣᱟ ᱵᱚᱸᱜᱟ ᱠᱷᱚᱱᱮᱢ ᱢᱮᱥᱟ ᱫᱟᱲᱮᱭᱟᱜᱼᱟ᱾ ᱱᱚᱜᱼᱚ ᱱᱟ ᱢᱤᱫᱴᱤᱡ ᱥᱤᱥᱴᱮᱢ ᱠᱟᱱᱟ᱾ ᱟᱨ ᱡᱟᱦᱟᱸ ᱞᱮᱠᱟ ᱯᱮ ᱵᱟᱲᱟᱭ ᱜᱮᱭᱟ, ᱠᱷᱨᱤᱥᱪᱟᱱ ᱠᱚᱫᱚ ᱩᱱᱠᱩ ᱫᱚ ᱪᱟᱨᱪ ᱠᱚ ᱪᱟᱞᱟᱜᱼᱟ, ᱩᱱᱠᱩ ᱯᱷᱟᱫᱟᱨ ᱢᱮᱱᱟᱜ ᱟᱠᱟᱫ ᱠᱚ ᱛᱟᱠᱚᱣᱟ, ᱩᱱᱠᱩ ᱡᱟᱦᱟᱸ ᱟᱠᱚᱣᱟᱜ ᱯᱨᱚᱠᱨᱤᱭᱟ ᱢᱮᱱᱟᱜ ᱟᱠᱟᱫ, ᱚᱱᱟ ᱠᱚ ᱱᱤᱵᱷᱟᱹᱣ ᱟᱠᱚ᱾ ᱚᱱᱠᱟᱜᱮ ᱢᱩᱥᱞᱤᱢᱟᱜ ᱦᱚᱸ ᱟᱞᱟᱫᱟ ᱢᱮᱱᱟᱜ ᱟᱠᱟᱫᱟ᱾ ᱛᱚ ᱱᱩᱭ ᱡᱮ ᱡᱟᱦᱟᱸᱭ ᱯᱷᱟᱨᱡᱤ ᱥᱟᱨᱴᱤᱯᱷᱤᱠᱮᱴ ᱵᱮᱱᱟᱣ ᱠᱟᱛᱮ ᱩᱱᱤ ᱠᱩᱲᱤ ᱫᱩᱞᱟᱹᱲ ᱟᱯᱱᱟᱣ ᱥᱟᱱᱟᱭᱮ ᱠᱟᱱᱟ, ᱡᱮ ᱯᱷᱟᱨᱡᱤ ᱥᱟᱨᱴᱤᱯᱷᱤᱠᱮᱴ ᱫᱮᱠᱷᱟᱣ ᱠᱟᱛᱮ ᱡᱮ ᱵᱟᱝᱟ, ᱧᱮᱞ ᱢᱮ, ᱟᱢ ᱠᱷᱟᱹᱛᱤᱨ ᱛᱮ ᱤᱧ ᱫᱚ ᱤᱧᱟᱹᱜ ᱴᱟᱭᱴᱮᱞ ᱤᱧ ᱵᱚᱫᱚᱞ ᱠᱮᱜᱼᱟ, ᱤᱧᱟᱹᱜ ᱫᱷᱚᱨᱚᱢ ᱤᱧ ᱵᱚᱫᱚᱞ ᱠᱮᱜᱼᱟ, ᱩᱱᱟᱹᱜ ᱟᱸᱴᱤᱧ ᱠᱩᱥᱤᱭᱟᱢ ᱠᱟᱱᱟ᱾ ᱛᱚ ᱱᱚᱣᱟ ᱠᱤ ᱥᱚᱢᱵᱷᱚᱵ ᱠᱟᱱᱟ? ᱥᱮ ᱱᱩᱭ ᱡᱟᱦᱟᱸᱭ ᱛᱟᱡᱽ ᱦᱩᱥᱮᱱ ᱠᱟᱱᱟᱭ, ᱱᱩᱭ ᱫᱚ ᱡᱟᱦᱟᱸ ᱟᱹᱛᱩ ᱨᱤᱱᱤᱡ ᱪᱤᱨᱠᱤᱰᱤ ᱨᱤᱱᱤᱡ ᱠᱟᱱᱟᱭ ᱱᱟᱦᱟᱜ, ᱛᱚ ᱱᱚᱣᱟ ᱟᱹᱛᱩ ᱨᱤᱱ ᱜᱨᱟᱢ ᱥᱚᱵᱷᱟ ᱵᱟᱹᱭᱥᱟᱹᱣ ᱠᱟᱛᱮ ᱠᱤ ᱢᱮᱛᱟᱦᱟᱜ ᱠᱚ ᱛᱟᱦᱮᱱᱟᱭ ᱡᱮ ᱵᱟᱝᱟ, ᱛᱮᱦᱮᱧ ᱠᱷᱚᱱᱟᱜ ᱡᱟᱦᱮᱨ ᱵᱚᱸᱜᱟ ᱨᱮ ᱥᱮ ᱛᱮᱦᱮᱧ ᱠᱷᱚᱱᱟᱜ ᱟᱹᱛᱩ ᱨᱮᱱᱟᱜ ᱪᱟᱸᱫᱟ ᱵᱷᱮᱫᱟ ᱨᱮ ᱵᱷᱳᱴ ᱤᱧ ᱮᱢᱚᱜᱼᱟ, ᱥᱮ ᱤᱧ ᱦᱚᱧ ᱢᱮᱥᱟᱜᱼᱟ, ᱥᱮ ᱟᱯᱮ ᱡᱟᱦᱟᱸ ᱥᱤᱢ ᱵᱚᱸᱜᱟ ᱢᱮᱱᱟᱜ ᱟᱠᱟᱫ ᱛᱟᱯᱮᱭᱟ, ᱥᱮ ᱟᱹᱰᱤ ᱠᱤᱪᱷᱩ ᱟᱯᱮᱭᱟᱜ ᱡᱟᱦᱟᱸ ᱛᱤᱱᱟᱹᱜ ᱯᱨᱚᱠᱨᱤᱭᱟ ᱢᱮᱱᱟᱜ ᱟᱠᱟᱫ ᱵᱚᱸᱜᱟ ᱨᱮᱱᱟᱜ, ᱡᱚᱛᱚ ᱨᱮ ᱤᱧ ᱥᱮᱞᱮᱫᱚᱜ ᱟᱹᱧ ᱢᱮᱱᱛᱮ, ᱱᱚᱣᱟ ᱠᱤ ᱦᱩᱭ ᱞᱮᱱᱟ? ᱛᱟᱦᱞᱮ ᱱᱚᱣᱟ ᱫᱚ ᱥᱤᱫᱷᱟᱹ ᱢᱟᱛᱨᱚ ᱴᱷᱤᱠᱟᱹᱜ ᱠᱟᱱᱟ ᱡᱮ ᱵᱟᱝᱟ ᱱᱚᱣᱟ ᱫᱚ ᱰᱟᱭᱨᱮᱠᱴ ᱠᱩᱲᱤ ᱧᱟᱢ ᱠᱷᱟᱹᱛᱤᱨ ᱛᱮ ᱱᱚᱣᱟ ᱠᱚᱫᱚ ᱯᱨᱚᱠᱨᱤᱭᱟ ᱪᱟᱹᱞᱩ ᱟᱠᱟᱱᱟ, ᱯᱷᱟᱨᱡᱤ ᱥᱟᱨᱴᱤᱯᱷᱤᱠᱮᱴ, ᱯᱷᱟᱨᱡᱤ ᱣᱟᱹᱠᱤᱞ᱾ ᱛᱚ ᱟᱨ ᱠᱩᱲᱤ ᱦᱚᱸ ᱪᱮᱫ ᱠᱷᱟᱹᱛᱤᱨ ᱧᱟᱢ ᱦᱩᱭᱩᱜ ᱠᱟᱱᱟ, ᱚᱱᱟ ᱨᱮᱱᱟᱜ ᱦᱚᱸ ᱢᱤᱫᱴᱤᱡ ᱠᱷᱚᱵᱚᱨ ᱩᱰᱩᱠ ᱠᱟᱛᱮ ᱦᱤᱡᱩᱜ ᱠᱟᱱᱟ ᱡᱮ ᱵᱟᱝᱟ ᱱᱩᱭ ᱠᱩᱲᱤ ᱥᱟᱞᱟᱜ ᱵᱟᱯᱞᱟ ᱨᱮᱱᱟᱜ ᱱᱩᱭᱟᱜ ᱢᱤᱫᱴᱤᱡ ᱠᱷᱟᱥ ᱨᱤᱡᱮᱱ ᱱᱤᱭᱟᱹ ᱠᱟᱱ ᱛᱟᱭᱟ ᱡᱮ ᱵᱟᱝᱟ ᱱᱩᱭ ᱡᱟᱦᱟᱸᱭ ᱯᱩᱡᱟ ᱦᱮᱢᱵᱨᱚᱢ ᱠᱟᱱᱟᱭ, ᱱᱩᱠᱩᱣᱟᱜ ᱢᱮᱱ ᱨᱳᱰ ᱥᱟᱭᱤᱰ ᱨᱮ ᱢᱤᱫᱴᱤᱡ ᱦᱟᱥᱟ ᱢᱮᱱᱟᱜ ᱟᱠᱟᱫ ᱛᱟᱠᱚᱣᱟ, ᱵᱷᱟᱹᱜᱤ ᱦᱟᱥᱟ ᱢᱮᱱᱟᱜ ᱟᱠᱟᱫ ᱛᱟᱠᱚᱣᱟ, ᱡᱟᱦᱟᱸ ᱫᱚ ᱡᱚᱛᱚ ᱦᱚᱲ ᱵᱚᱱ ᱵᱟᱰᱟᱭ ᱜᱮᱭᱟ ᱡᱮ ᱵᱟᱝᱟ ᱢᱮᱱ ᱨᱳᱰ ᱥᱟᱭᱤᱰ ᱨᱮᱱᱟᱜ ᱦᱟᱥᱟ ᱫᱚ ᱫᱟᱢᱚᱜ ᱜᱮᱭᱟ᱾ ᱟᱨ ᱱᱩᱭ ᱫᱚ ᱚᱱᱮ ᱚᱱᱟ ᱜᱮᱛᱟᱭ ᱢᱮᱱ ᱴᱟᱨᱜᱮᱴ ᱫᱚ, ᱡᱮ ᱵᱟᱝᱟ ᱤᱧ ᱫᱚ ᱡᱟᱦᱟᱸ ᱯᱨᱚᱠᱟᱨ ᱛᱮ ᱡᱩᱫᱤ ᱱᱩᱭ ᱠᱩᱲᱤ ᱥᱟᱞᱟᱜ ᱤᱧ ᱵᱟᱯᱞᱟᱜᱼᱟ, ᱱᱚᱣᱟ ᱦᱟᱥᱟ ᱨᱤᱱᱤᱡ ᱢᱟᱹᱞᱤᱠ ᱫᱚ ᱤᱧᱤᱧ ᱦᱩᱭᱩᱜᱼᱟ᱾ ᱟᱨ ᱱᱚᱣᱟ ᱤᱫᱤ ᱠᱟᱛᱮ ᱜᱮ ᱱᱩᱭ ᱱᱚᱣᱟ ᱯᱷᱟᱨᱡᱤ ᱥᱟᱨᱴᱤᱯᱷᱤᱠᱮᱴ ᱮ ᱵᱮᱱᱟᱣ ᱟᱠᱟᱫ ᱛᱮ ᱢᱮᱱᱮᱜᱼᱟᱭ ᱡᱮ ᱵᱟᱝᱟ ᱤᱧ ᱫᱚ ᱨᱟᱡᱽ ᱥᱚᱨᱮᱱ ᱠᱟᱹᱱᱟᱹᱧ ᱢᱮᱱᱛᱮ᱾ ᱛᱚ ᱱᱚᱣᱟ ᱠᱤ ᱥᱚᱢᱵᱷᱚᱵ ᱠᱟᱱᱟ ᱡᱮ ᱵᱟᱝᱟ ᱟᱢ ᱢᱤᱫᱴᱤᱡ ᱯᱷᱟᱨᱡᱤ ᱥᱟᱨᱴᱤᱯᱷᱤᱠᱮᱴ ᱫᱟᱨᱟᱭ ᱛᱮ, ᱚᱱᱠᱟ ᱢᱟ ᱤᱧ 10ᱴᱤ ᱥᱟᱨᱴᱤᱯᱷᱤᱠᱮᱴ ᱤᱧ ᱵᱮᱱᱟᱣ ᱛᱮ 10ᱴᱤ ᱡᱟᱹᱛ ᱨᱮᱱ ᱠᱩᱲᱤ ᱥᱟᱞᱟᱜ ᱤᱧ ᱵᱟᱯᱞᱟᱜᱼᱟ? ᱛᱚ ᱱᱚᱣᱟ ᱢᱟ ᱥᱚᱢᱵᱷᱚᱵ ᱵᱟᱝ ᱠᱟᱱᱟ ᱥᱮ᱾ ᱡᱟᱦᱟᱸ ᱡᱟᱹᱛ ᱨᱮ ᱟᱢᱮᱢ ᱢᱮᱥᱟᱜᱼᱟ, ᱚᱱᱟ ᱡᱟᱹᱛ ᱨᱮᱱ ᱦᱚᱲ ᱥᱮ ᱩᱱᱠᱩᱣᱟᱜ ᱢᱤᱫᱴᱤᱡ ᱡᱟᱦᱟᱸ ᱟᱠᱚᱣᱟᱜ ᱯᱨᱚᱥᱮᱥ ᱢᱮᱱᱟᱜ ᱟᱠᱟᱫ ᱛᱟᱠᱚᱣᱟ, ᱚᱱᱟ ᱟᱢ ᱯᱷᱚᱞᱳ ᱦᱩᱭᱩᱜ ᱛᱟᱢᱟ, ᱥᱮ ᱩᱱᱠᱩᱣᱟᱜ ᱡᱟᱦᱟᱸ ᱫᱮᱱᱟ ᱯᱟᱣᱱᱟ ᱢᱮᱱᱟᱜ ᱟᱠᱟᱫᱼᱟ, ᱚᱱᱟ ᱮᱢ ᱦᱩᱭᱩᱜ ᱛᱟᱢᱟ᱾ ᱛᱚ ᱛᱚᱵᱮᱱᱟ ᱚᱱᱟ ᱡᱟᱹᱛ ᱨᱮᱢ ᱞᱮᱠᱷᱟ ᱫᱟᱲᱮᱭᱟᱜᱼᱟ᱾ ᱡᱟᱦᱟᱸ ᱨᱟᱡᱽ ᱥᱚᱨᱮᱱ ᱞᱟᱹᱭᱩᱜ ᱠᱟᱱᱟᱭ ᱱᱟᱜ, ᱨᱟᱡᱽ ᱥᱚᱨᱮᱱ ᱩᱨᱯ ᱛᱟᱡᱽ ᱦᱩᱥᱮᱱ, ᱱᱩᱭ ᱫᱚ ᱡᱮ ᱵᱟᱝᱟ ᱞᱟᱹᱭᱮᱜᱼᱟᱭ, ᱛᱮᱦᱮᱧ ᱠᱷᱚᱱ ᱤᱧ ᱫᱚ ᱢᱩᱥᱞᱟᱹ ᱚᱲᱟᱜ ᱨᱤᱧ ᱡᱟᱱᱟᱢᱮᱱᱟ, ᱤᱧᱟᱹᱜ ᱧᱩᱛᱩᱢ ᱫᱚ ᱛᱟᱡᱽ ᱦᱩᱥᱮᱱ ᱦᱚᱸ ᱛᱟᱦᱮᱱᱟ ᱟᱨ ᱨᱟᱡᱽ ᱥᱚᱨᱮᱱ ᱦᱚᱸ ᱛᱟᱦᱮᱱᱟ᱾ ᱛᱚ ᱪᱮᱫ ᱱᱩᱭ ᱫᱚ ᱜᱩᱡᱩᱜ ᱠᱷᱟᱱᱮ, ᱛᱚ ᱱᱩᱭ ᱫᱚ ᱱᱩᱠᱩᱣᱟᱜ ᱠᱚᱵᱨᱚᱥᱛᱷᱟᱱ ᱨᱮᱠᱚ ᱤᱫᱤ ᱠᱟᱛᱮ ᱠᱚ ᱛᱚᱯᱟᱭᱮᱭᱟ, ᱥᱮ ᱟᱵᱚᱣᱟᱜ ᱢᱟᱱᱮ ᱡᱟᱦᱟᱸ ᱨᱤᱛᱤ ᱨᱮᱣᱟᱡᱽ ᱠᱟᱱᱟ, ᱚᱱᱟ ᱟᱫᱷᱟᱨ ᱛᱮ ᱱᱩᱭᱟᱜ ᱠᱚ ᱠᱟᱹᱢᱤᱭᱟ? ᱟᱨ ᱡᱩᱫᱤ ᱱᱩᱭ ᱥᱟᱱᱛᱟᱲ ᱨᱮ ᱢᱮᱥᱟᱭᱮᱱᱟᱭ, ᱥᱟᱱᱛᱟᱲ ᱨᱮᱢᱟ ᱡᱟᱦᱟᱸᱭ ᱜᱮ, ᱡᱚᱛᱚ ᱦᱚᱲ ᱜᱮᱵᱚᱱ ᱵᱟᱲᱟᱭ ᱜᱮᱭᱟ, ᱡᱚᱛᱚ ᱦᱚᱲ ᱜᱮ ᱡᱟᱦᱟᱸᱭ ᱜᱮᱠᱚ ᱜᱩᱡᱩᱜ, ᱩᱱᱤ ᱫᱚ ᱚᱝᱥᱚ ᱵᱚᱝᱥᱚ ᱜᱮᱠᱚ ᱜᱚᱜ ᱫᱟᱲᱮᱭᱟᱭᱟ, ᱥᱮ ᱟᱠᱚ ᱚᱲᱟᱜ ᱦᱚᱲ ᱜᱮᱠᱚ ᱜᱚᱜ ᱫᱟᱲᱮᱭᱟᱭᱟ ᱢᱤᱫᱴᱮᱱ, ᱵᱟᱦᱨᱮ ᱦᱚᱲ ᱫᱚ ᱵᱟᱠᱚ ᱜᱚᱜ ᱫᱟᱲᱮᱭᱟᱭᱟ᱾ ᱛᱚ ᱱᱩᱭ ᱫᱚ ᱡᱩᱫᱤ ᱜᱩᱡᱩᱜ ᱠᱷᱟᱱᱮ, ᱛᱚ ᱱᱩᱭ ᱫᱚ ᱟᱠᱚ ᱚᱲᱟᱜ ᱦᱚᱲ ᱜᱚᱜᱚᱜ ᱠᱚ ᱦᱤᱡᱩᱜᱼᱟ, ᱡᱮ ᱡᱟᱦᱟᱸᱭ ᱢᱩᱥᱞᱟᱹ ᱨᱮᱜᱮ ᱢᱮᱱᱟᱜ ᱟᱠᱟᱫ ᱠᱚᱣᱟ, ᱥᱮ ᱥᱟᱱᱛᱟᱲ ᱠᱚ ᱜᱚᱜᱮᱭᱟ? ᱟᱨ ᱡᱩᱫᱤ ᱥᱟᱱᱛᱟᱲ ᱠᱚ ᱜᱚᱜᱮᱭᱟ, ᱮᱱᱠᱷᱟᱱ ᱫᱚ ᱱᱩᱭ ᱨᱤᱱ ᱢᱟ ᱚᱝᱥᱚ ᱵᱚᱝᱥᱚ ᱪᱤᱞᱤ ᱦᱚᱸ ᱵᱟᱹᱱᱩᱜ ᱟᱠᱟᱫ ᱠᱚᱣᱟ᱾ ᱱᱩᱭ ᱢᱟ ᱱᱚᱣᱟ ᱵᱟᱨᱮᱛᱮ ᱪᱮᱫ ᱦᱚᱸ ᱵᱟᱭ ᱵᱟᱲᱟᱭᱟ ᱡᱮ ᱵᱟᱝᱟ ᱥᱩᱢᱩᱝ ᱚᱞ ᱛᱮᱢᱟ ᱵᱟᱭ ᱜᱟᱱᱚᱜᱼᱟ, ᱥᱚᱨᱮᱱ ᱨᱮᱦᱚᱸ ᱟᱹᱰᱤ ᱯᱨᱚᱠᱟᱨ ᱢᱮᱱᱟᱜ ᱟᱠᱟᱫ ᱠᱚᱜᱮᱭᱟ᱾ ᱛᱚ ᱚᱠᱟ ᱥᱚᱨᱮᱱ ᱨᱤᱱᱤᱡ ᱠᱟᱹᱱᱟᱹᱧ ᱡᱮ ᱚᱱᱟ ᱥᱚᱨᱮᱱ ᱨᱤᱱ ᱜᱩᱥᱴᱤ ᱵᱮᱱᱟᱣ ᱠᱚᱣᱟᱭ? ᱛᱚ ᱱᱚᱣᱟ ᱫᱚ ᱥᱚᱢᱵᱷᱚᱵ ᱫᱚ ᱵᱟᱝ ᱠᱟᱱᱟ᱾ ᱱᱚᱣᱟ ᱫᱚ ᱡᱟᱦᱟᱸ ᱛᱤᱱᱟᱹᱜ ᱧᱮᱞᱚᱜ ᱠᱟᱱᱟ ᱡᱮ ᱵᱟᱝᱟ ᱥᱤᱫᱷᱟᱹ ᱥᱤᱫᱷᱟᱹ ᱱᱚᱣᱟ ᱫᱚ ᱡᱟᱭᱜᱟ ᱦᱟᱢᱮᱴ ᱞᱟᱜᱟᱱ ᱛᱮ ᱱᱩᱭ ᱥᱟᱞᱟᱜ ᱫᱚ ᱵᱟᱯᱞᱟ ᱨᱮᱱᱟᱜ ᱢᱤᱫᱴᱤᱡ ᱥᱮ ᱯᱷᱟᱨᱡᱤ ᱥᱟᱨᱴᱤᱯᱷᱤᱠᱮᱴ ᱟᱹᱜᱩ ᱠᱟᱛᱮ ᱡᱚᱵᱚᱨᱡᱚᱥᱛᱤ ᱫᱟᱹᱵᱤ ᱫᱮᱠᱷᱟᱣᱮᱫᱼᱟᱭ᱾ ᱛᱟᱦᱞᱮ ᱴᱷᱤᱠᱟᱹ ᱫᱟᱲᱮᱭᱟᱜ ᱠᱟᱱ ᱜᱮᱭᱟ ᱯᱮ ᱱᱩᱭᱟᱜ ᱛᱤᱱᱟᱹᱜ ᱥᱟᱦᱟᱥ ᱛᱟᱭ, ᱡᱮ ᱵᱟᱝᱟ ᱯᱷᱟᱨᱡᱤ ᱥᱟᱨᱴᱤᱯᱷᱤᱠᱮᱴ ᱟᱹᱜᱩ ᱠᱟᱛᱮ ᱨᱮᱦᱚᱸ ᱱᱚᱣᱟᱭ ᱫᱟᱹᱵᱤᱭᱮᱫᱼᱟ ᱡᱮ ᱵᱟᱝᱟ ᱤᱧ ᱟᱢ ᱥᱟᱞᱟᱜ ᱤᱧ ᱵᱟᱯᱞᱟᱜᱼᱟ᱾ ᱟᱨ ᱱᱩᱱᱟᱹᱜ ᱥᱟᱦᱟᱥ ᱫᱮᱠᱷᱟᱣ ᱨᱮᱱᱟᱜ ᱱᱩᱭᱟᱜ ᱫᱚ ᱮᱠᱢᱟᱛᱨᱚ ᱠᱟᱨᱚᱱ ᱫᱚ ᱱᱤᱭᱟᱹ ᱦᱚᱸ ᱠᱟᱱᱟ ᱡᱮ ᱵᱟᱝᱟ ᱠᱩᱲᱤ ᱟᱡ ᱟᱭᱳ, ᱡᱮ ᱠᱩᱲᱤ ᱟᱡ ᱟᱭᱳ ᱱᱩᱱ ᱟᱸᱴ ᱪᱷᱩᱴ ᱮ ᱮᱢ ᱠᱟᱣᱫᱮᱭᱟ ᱱᱩᱭ, ᱡᱮ ᱠᱩᱲᱤ ᱟᱡ ᱟᱭᱳ ᱱᱩᱱ ᱟᱸᱴ ᱪᱷᱩᱴ ᱮ ᱮᱢ ᱠᱟᱣᱫᱮᱭᱟ ᱱᱩᱭ᱾ ᱟᱨ ᱱᱩᱭ ᱫᱚᱭ ᱢᱚᱱᱮ ᱡᱚᱝᱟᱜ ᱠᱟᱱᱟ ᱡᱮ ᱵᱟᱝᱟ ᱤᱧᱟᱹᱜ ᱠᱚᱱᱴᱨᱳᱞ ᱨᱮ ᱢᱮᱱᱟᱜ ᱟᱠᱟᱫᱼᱟ ᱱᱚᱣᱟ ᱚᱲᱟᱜ ᱫᱚ, ᱡᱚᱵᱠᱤ ᱱᱩᱭ ᱠᱩᱲᱤ ᱜᱮ ᱤᱧᱟᱹᱜ ᱠᱚᱱᱴᱨᱳᱞ ᱨᱮ ᱵᱟᱹᱱᱩᱜ ᱟᱠᱟᱫᱮᱭᱟ᱾ ᱛᱚ ᱛᱚᱵᱮ ᱨᱮᱥᱮ ᱱᱩᱭ ᱦᱚᱲ ᱱᱚᱣᱟ ᱯᱷᱟᱨᱡᱤ ᱥᱟᱨᱴᱤᱯᱷᱤᱠᱮᱴ ᱟᱹᱜᱩ ᱠᱟᱛᱮ ᱱᱩᱱᱟᱹᱜ ᱫᱟᱹᱵᱤ ᱟᱛᱮ ᱞᱟᱹᱭ ᱫᱟᱲᱮᱭᱟᱜ ᱠᱟᱱᱟᱭ ᱡᱮ ᱵᱟᱝᱟ 10 ᱦᱚᱲ ᱥᱟᱢᱟᱝ ᱨᱮ ᱡᱮ ᱵᱟᱝᱟ ᱤᱧ ᱫᱚ ᱨᱟᱡᱽ ᱥᱚᱨᱮᱱ ᱠᱟᱹᱱᱟᱹᱧ ᱛᱮᱦᱮᱧ ᱠᱷᱚᱱᱟᱜ᱾ ᱥᱟᱱᱛᱟᱲ ᱨᱮᱱᱟᱜ ᱫᱚ ᱚ ᱠᱷᱚᱱᱟᱜ ᱠᱷᱚ ᱫᱷᱟᱹᱵᱤᱡ ᱦᱚᱸ ᱵᱟᱭ ᱵᱟᱲᱟᱭᱟ ᱱᱩᱭ ᱫᱚ, ᱟᱨ ᱥᱟᱱᱛᱟᱲ ᱞᱮᱠᱷᱟᱜ ᱥᱟᱱᱟᱭᱮ ᱠᱟᱱᱟ᱾ ᱛᱟᱦᱞᱮ ᱯᱮ ᱧᱮᱞ ᱫᱟᱲᱮᱭᱟᱜ ᱠᱟᱱᱟ ᱡᱮ ᱵᱟᱝᱟ, ᱢᱟᱱᱮ, ᱮᱴᱟᱜ ᱞᱮᱵᱮᱞ ᱨᱮᱱᱟᱜ ᱯᱷᱨᱚᱰ ᱪᱟᱞᱟᱜ ᱠᱟᱱᱟ, ᱥᱠᱮᱢ ᱨᱮᱱᱟᱜ ᱞᱮᱵᱮᱞ ᱜᱮ ᱟᱞᱟᱫᱟ ᱟᱠᱟᱱᱟ ᱱᱚᱣᱟ ᱡᱤᱱᱤᱥ ᱨᱮ᱾ ᱱᱚᱣᱟ ᱨᱮᱯᱮ ᱧᱮᱞ ᱫᱟᱲᱮᱭᱟᱜ ᱠᱟᱱᱟ ᱡᱮ ᱵᱟᱝᱟ ᱱᱩᱭ ᱡᱟᱦᱟᱸᱭ ᱛᱟᱡᱽ ᱦᱩᱥᱮᱱ ᱠᱟᱱᱟᱭ, ᱛᱤᱱᱟᱹᱜ ᱞᱟᱸᱫᱟ ᱦᱟᱛᱮ ᱪᱟᱞᱟᱜ ᱠᱟᱱᱟᱭ, ᱢᱟᱱᱮ ᱟᱹᱰᱤ ᱢᱟᱨᱟᱝ ᱮᱪᱤᱵᱷᱢᱮᱱᱴ ᱮ ᱧᱟᱢ ᱟᱠᱟᱫ ᱞᱮᱠᱟ᱾ ᱟᱨ ᱱᱩᱭ ᱫᱚ ᱡᱮᱞ ᱨᱮᱠᱚ ᱥᱟᱢᱵᱟᱣ ᱠᱮᱫᱮᱭᱟ᱾ ᱟᱨ ᱱᱤᱛᱚᱜ ᱫᱚ ᱯᱷᱤᱞᱦᱟᱞ ᱱᱩᱭ ᱠᱳᱨᱴ ᱨᱮ ᱥᱟᱨᱮᱱᱰᱟᱨ ᱮᱱᱟᱭ᱾ दोहराने के लिए न्याय के समक्ष सरेंडर कर रहा हूँ। सारी घटना का सच कुछ और है। मेरे विरुद्ध बड़ी साजिश है, जिसका सच सामने आएगा। मुझे न्यायपालिका पे पूर्ण भरोसा है, वो मुझे निर्दोष सिद्ध करते हुए न्याय देगी। जय झारखंड। ᱞᱮᱵᱮᱞ ᱴᱟᱜ ᱯᱮ ᱴᱷᱤᱠᱟᱹᱭᱮᱫᱼᱟ ᱥᱮ ᱥᱠᱮᱢ ᱨᱮᱱᱟᱜ ᱞᱮᱵᱮᱞ ᱴᱟᱜ ᱯᱮ ᱴᱷᱤᱠᱟᱹᱭᱮᱫᱼᱟ ᱥᱮ ᱱᱚᱣᱟ ᱫᱚ ᱢᱤᱫᱴᱤᱡ ᱦᱟᱥᱟ ᱨᱮᱱᱟᱜ ᱞᱳᱵᱷ ᱦᱚᱸᱯᱮ ᱞᱟᱹᱭ ᱫᱟᱲᱮᱭᱟᱜᱼᱟ? ᱟᱨ ᱱᱚᱣᱟ ᱡᱮ ᱡᱟᱦᱟᱸ ᱯᱷᱳᱴᱳ ᱯᱮ ᱧᱮᱞᱮᱫ, ᱱᱚᱣᱟ ᱫᱚ ᱢᱟᱱᱮ ᱣᱟᱴᱥᱮᱯ ᱜᱨᱩᱯ ᱨᱮ ᱟᱹᱰᱤ ᱵᱷᱟᱭᱨᱟᱞᱚᱜ ᱠᱟᱱᱟ ᱡᱮ ᱵᱟᱝᱟ ᱱᱚᱣᱟ ᱡᱟᱦᱟᱸ ᱯᱷᱳᱴᱳ ᱯᱮ ᱧᱮᱞᱮᱫ, ᱱᱚᱣᱟ ᱨᱮᱫᱚ ᱠᱚ ᱞᱟᱹᱭ ᱦᱚᱪᱚᱭᱟ ᱡᱮ ᱵᱟᱝᱟ ᱱᱩᱭ ᱫᱚ ᱯᱩᱡᱟ ᱦᱮᱢᱵᱨᱚᱢ ᱟᱨ ᱛᱟᱡᱽ ᱦᱩᱥᱮᱱ ᱠᱟᱱᱟ ᱠᱤᱱ᱾ ᱟᱨ ᱩᱱᱤ ᱯᱩᱡᱟ ᱦᱮᱢᱵᱨᱚᱢ ᱡᱟᱦᱟᱸᱭ ᱫᱚ ᱛᱟᱡᱽ ᱦᱩᱥᱮᱱ ᱠᱷᱤᱞᱟᱯ ᱨᱮ ᱯᱤᱨᱴᱟᱸᱰ ᱛᱷᱟᱱᱟ ᱨᱮ ᱞᱤᱠᱷᱤᱛ ᱛᱮ ᱢᱟᱱᱮ ᱟᱵᱮᱫᱚᱱ ᱮ ᱮᱢ ᱟᱠᱟᱫ ᱠᱚᱣᱟ ᱡᱮ ᱵᱟᱝᱟ ᱤᱧ ᱥᱟᱞᱟᱜ ᱡᱚᱵᱚᱨᱡᱚᱥᱛᱤ ᱵᱟᱯᱞᱟ ᱨᱮᱱᱟᱜ ᱱᱩᱭ ᱪᱮᱥᱴᱟᱭᱮᱫᱟᱭ ᱢᱮᱱᱛᱮ᱾ ᱠᱷᱚᱵᱚᱨ ᱨᱮ ᱦᱤᱡᱩᱜ ᱠᱟᱱᱟ ᱞᱟᱜᱟᱛᱟᱨ ᱡᱮ ᱵᱟᱝᱟ ᱡᱟᱦᱟᱸᱭ ᱱᱩᱭ ᱛᱟᱡᱽ ᱦᱩᱥᱮᱱ ᱠᱟᱱᱟᱭ, ᱱᱩᱭ ᱫᱚ ᱯᱩᱡᱟ ᱦᱮᱢᱵᱨᱚᱢ ᱫᱷᱚᱨᱢᱟᱱᱛᱚᱨᱚᱱ ᱨᱮᱱᱟᱜ ᱢᱟᱱᱮ ᱡᱚᱵᱚᱨᱡᱚᱥᱛᱤ ᱠᱳᱥᱤᱥᱮᱜᱼᱟᱭ᱾ ᱛᱚ ᱱᱚᱣᱟ ᱤᱫᱤ ᱠᱟᱛᱮ ᱜᱮ ᱦᱩᱭ ᱫᱟᱲᱮᱭᱟᱜᱼᱟ ᱡᱮ ᱵᱟᱝᱟ ᱩᱱᱤ ᱠᱳᱨᱴ ᱨᱮ ᱥᱟᱨᱮᱱᱰᱟᱨ ᱮᱱᱟᱭ᱾ ᱟᱨ ᱱᱚᱣᱟ ᱦᱚᱸ ᱠᱷᱚᱵᱚᱨ ᱫᱚ ᱧᱟᱢᱚᱜ ᱠᱟᱱᱟ ᱡᱮ ᱵᱟᱝᱟ ᱛᱟᱡᱽ ᱦᱩᱥᱮᱱ ᱟᱨ ᱟᱡ ᱵᱟᱵᱟ ᱡᱮ ᱱᱩᱠᱤᱱ ᱵᱟᱨ ᱦᱚᱲ ᱢᱮᱥᱟ ᱠᱟᱛᱮᱱ ᱱᱩᱭ ᱠᱩᱲᱤ ᱪᱮᱛᱟᱱ ᱚᱲᱟᱜ ᱦᱚᱲ ᱨᱮ ᱫᱟᱵᱟᱣ ᱠᱤᱱ ᱮᱢᱟ ᱠᱚ ᱠᱟᱱ ᱛᱟᱦᱮᱱ ᱡᱮ ᱵᱟᱝᱟ ᱤᱧ ᱥᱟᱞᱟᱜ ᱵᱟᱯᱞᱟ ᱦᱚᱪᱚᱭ ᱯᱮ᱾ ᱟᱨ ᱱᱩᱭ ᱛᱟᱡᱽ ᱦᱩᱥᱮᱱ ᱫᱚ ᱟᱹᱰᱤ ᱢᱟᱲᱟᱝ ᱠᱷᱚᱱ ᱜᱮ, ᱱᱤᱛᱚᱜ ᱛᱚ ᱵᱚᱨᱛᱚᱢᱟᱱ ᱱᱮᱛᱟᱭ ᱛᱟᱦᱮᱸ ᱠᱟᱱᱟ JMM ᱨᱤᱱᱤᱡ, ᱛᱚ ᱢᱟᱲᱟᱝ ᱠᱷᱚᱱ ᱜᱮ ᱱᱩᱭ ᱫᱚ ᱡᱚᱠᱷᱚᱱ ᱚᱴᱳᱭ ᱪᱟᱹᱞᱩᱭ ᱛᱟᱦᱮᱱ, ᱩᱱ ᱠᱷᱚᱱᱟᱜ ᱜᱮ ᱱᱩᱭ ᱠᱩᱲᱤ ᱛᱟᱠᱚ ᱚᱲᱟᱜ ᱫᱚᱭ ᱦᱤᱡᱩᱜ ᱥᱮᱱᱚᱜ ᱛᱟᱦᱮᱱ ᱟᱨ ᱡᱟᱦᱟᱱᱟᱜ ᱠᱟᱹᱢᱤ ᱠᱚᱦᱚᱸᱭ ᱜᱚᱲᱚ ᱵᱟᱲᱟ ᱟᱠᱚ ᱛᱟᱦᱮᱱ᱾ ᱛᱚ ᱯᱮ ᱧᱮᱞ ᱫᱟᱲᱮᱭᱟᱜ ᱠᱟᱱ ᱜᱮᱭᱟ, ᱱᱩᱭᱟᱜ ᱛᱤᱱᱟᱹᱜ ᱫᱤᱱ ᱠᱷᱚᱱ ᱢᱤᱫᱴᱤᱡ ᱯᱞᱟᱱᱤᱝ ᱛᱟᱦᱮᱸ ᱠᱟᱱ ᱛᱟᱭᱟ ᱡᱮ ᱵᱟᱝᱟ ᱱᱩᱠᱩ ᱥᱟᱞᱟᱜ ᱢᱤᱫᱴᱤᱡ ᱵᱷᱟᱞᱚᱵᱟᱥᱟ, ᱡᱟᱦᱟᱸ ᱫᱚᱠᱚ ᱞᱟᱹᱭᱟ ᱵᱮᱥ ᱥᱟᱹᱜᱟᱹᱭ ᱡᱚᱲᱟᱣ ᱠᱟᱛᱮ ᱤᱧ ᱢᱟᱱᱮ ᱱᱩᱠᱩᱣᱟᱜ ᱦᱟᱥᱟᱧ ᱮᱲᱮ ᱠᱚᱣᱟ ᱥᱮ ᱦᱚᱯᱚᱱ ᱮᱨᱟᱧ ᱮᱲᱮ ᱠᱚᱣᱟ ᱢᱮᱱᱛᱮ᱾ ᱛᱚ ᱱᱚᱣᱟ ᱠᱷᱚᱵᱚᱨ ᱫᱚ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ ᱡᱮ ᱵᱟᱝᱟ ᱱᱤᱛᱚᱜ ᱢᱟᱨᱠᱮᱴ ᱨᱮ ᱢᱤᱫᱴᱤᱡ ᱟᱞᱟᱜᱽ ᱞᱮᱵᱮᱞ ᱨᱮᱱᱟᱜ ᱯᱷᱨᱚᱰ ᱦᱮᱡ ᱟᱠᱟᱱᱟ, ᱥᱮ ᱱᱩᱭ ᱩᱠᱤᱞ ᱡᱟᱦᱟᱸᱭ ᱱᱩᱭ ᱥᱟᱨᱴᱤᱯᱷᱤᱠᱮᱴ ᱮ ᱵᱮᱱᱟᱣ ᱠᱟᱣᱫᱮ, ᱱᱩᱭ ᱪᱮᱛᱟᱱ ᱨᱮᱦᱚᱸ ᱠᱮᱥ ᱦᱩᱭᱩᱜ ᱞᱟᱹᱠᱛᱤ ᱠᱟᱱᱟ? ᱛᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ ᱛᱟᱯᱮ, ᱱᱤᱦᱟᱹᱛᱤ ᱯᱮ ᱵᱟᱲᱟᱭ ᱦᱚᱪᱚᱧᱟ᱾ ᱟᱨᱦᱚᱸ ᱱᱚᱝᱠᱟ ᱜᱮᱵᱚᱱ ᱧᱟᱯᱟᱢᱟ ᱱᱮᱠᱥᱴ ᱵᱷᱤᱰᱤᱭᱳ ᱨᱮ᱾